ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱪᱟᱞᱟᱜ ᱠᱟᱱᱟᱞᱮ ᱜᱚᱝᱜᱟ ᱢᱮᱞᱟ ᱧᱮᱞ᱾ ᱟᱨ ᱵᱟᱵᱟ ᱟᱨ ᱤᱧᱟᱹᱜ ᱫᱚ ᱯᱟᱹᱭᱞᱟᱹ, ᱟᱨ ᱵᱟᱵᱟ, ᱟᱡ ᱵᱟᱵᱟ ᱫᱚ ᱪᱟᱞᱟᱣ ᱠᱟᱱᱟᱢ ᱞᱟᱦᱟᱛᱮ? ᱱᱩᱠᱩ ᱫᱚᱠᱚ ᱪᱟᱞᱟᱣ ᱵᱟᱲᱟ ᱟᱠᱟᱱᱟ ᱥᱩᱨ ᱨᱮ ᱛᱚ, ᱟᱨ ᱤᱧ ᱫᱚ ᱵᱟᱹᱧ ᱪᱟᱞᱟᱣ ᱠᱟᱱᱟ ᱱᱚᱸᱰᱮ ᱫᱚ᱾ ᱤᱧ ᱵᱟᱵᱟ ᱛᱟᱠᱚ ᱥᱩᱨ ᱨᱮ ᱚᱸᱰᱮ ᱦᱩᱭᱩᱜ ᱛᱟᱦᱮᱸᱫ, ᱚᱸᱰᱮ ᱜᱤᱧ ᱪᱟᱞᱟᱣ ᱠᱟᱱᱟ᱾ ᱱᱚᱸᱰᱮ ᱫᱚ ᱵᱟᱹᱧ ᱪᱟᱞᱟᱣ ᱠᱟᱱᱟ, ᱯᱟᱹᱭᱞᱟᱹ ᱱᱤᱭᱟᱹ ᱫᱷᱟᱣ ᱜᱮ᱾ ᱟᱨ ᱵᱟᱝ ᱪᱟᱞᱟᱣ ᱵᱟᱝ ᱪᱟᱞᱟᱣ ᱛᱮ ᱪᱟᱞᱟᱜ ᱠᱟᱱᱟᱞᱮ᱾ ᱞᱟᱹᱭᱮᱫ ᱛᱟᱦᱮᱸᱫ ᱵᱟᱵᱚ ᱪᱟᱞᱟᱜᱼᱟ, ᱟᱨᱦᱚᱸ ᱪᱮᱫ ᱤᱧ ᱞᱟᱹᱭᱫᱟ ᱪᱚᱞᱚ ᱯᱮ ᱪᱟᱞᱟᱜᱼᱟ ᱛᱮᱦᱮᱧ ᱜᱮ᱾ ᱥᱮᱛᱟᱜ ᱨᱮᱞᱮ ᱞᱟᱹᱭᱮᱫ ᱛᱟᱦᱮᱸᱫ ᱪᱟᱞᱟᱣ, ᱟᱨᱦᱚᱸ ᱵᱟᱝ ᱪᱟᱞᱟᱣ, ᱚᱱᱠᱟ ᱠᱟᱛᱮ ᱜᱮᱞᱮ ᱪᱟᱞᱟᱜ ᱠᱟᱱᱟ᱾ ᱟᱨ ᱥᱚᱨᱴᱠᱟᱴ ᱨᱟᱥᱛᱟ ᱛᱮᱞᱮ ᱛᱟᱲᱟᱢ ᱟᱠᱟᱫᱟ, ᱨᱟᱥᱛᱟ ᱨᱟᱥᱛᱟ ᱛᱮᱫᱚ ᱵᱟᱞᱮ ᱪᱟᱞᱟᱜ ᱠᱟᱱᱟ, ᱟᱹᱰᱤ ᱥᱟᱺᱜᱤᱧ ᱟᱹᱪᱩᱨ ᱦᱩᱭᱩᱜᱼᱟ᱾ ᱜᱚᱝᱜᱟ ᱢᱮᱞᱟ ᱧᱮᱞ᱾ ᱜᱚᱝᱜᱟ ᱢᱮᱞᱟ ᱧᱮᱞ ᱞᱮ ᱪᱟᱞᱟᱜ ᱠᱟᱱᱟ᱾ ᱜᱚᱝᱜᱟ ᱢᱮᱞᱟ ᱧᱮᱞ᱾ ᱦᱮᱸ ᱢᱟ ᱯᱟ ᱢᱮ᱾ ᱜᱚᱝᱜᱟ ᱢᱮᱞᱟ, ᱜᱚᱝᱜᱟ ᱢᱮᱞᱟ ᱜᱮ ᱵᱚᱴᱷᱮ᱾ ᱦᱮᱭ ᱥᱚᱱᱟ ᱠᱷᱚᱜ ᱠᱟᱱᱟ᱾ ᱟᱨ ᱟᱞᱮᱭᱟᱜ ᱠᱷᱮᱛ ᱨᱮ ᱪᱮᱫ ᱞᱮᱠᱟ ᱫᱟᱜ ᱟᱠᱟᱱᱟ, ᱱᱚᱣᱟ ᱫᱚ ᱫᱟᱜ ᱠᱚ ᱤᱫᱤᱭᱮᱫᱟ, ᱦᱮᱸ ᱵᱟᱝ? ᱚ, ᱩᱱᱤ ᱦᱟᱲᱟᱢ ᱤᱫᱤᱭᱮᱫᱟ ᱱᱚᱝᱠᱟ ᱛᱮ ᱫᱟᱜ᱾ ᱱᱤᱭᱟᱹ ᱫᱚ ᱟᱞᱮᱭᱟᱜ ᱠᱷᱮᱛ ᱠᱟᱱᱟ, ᱟᱞᱮᱭᱟᱜ ᱠᱷᱮᱛ ᱨᱮ ᱫᱟᱜ ᱚᱱᱠᱟ ᱛᱮ ᱤᱫᱤᱭᱮᱫᱟᱭ᱾ ᱱᱚᱣᱟ ᱠᱷᱮᱛ ᱨᱮ ᱦᱳᱲᱳ ᱨᱚᱦᱚᱭ ᱥᱚᱢᱚᱭ ᱡᱟ ᱚᱱᱮ ᱛᱮ ᱛᱟᱞᱮ ᱧᱩᱨᱦᱩᱜᱼᱟ ᱟᱨ ᱚᱱᱟ ᱫᱷᱟᱨᱮ ᱨᱚᱦᱚᱭ ᱡᱟ ᱵᱚᱛᱚᱨ ᱜᱮ᱾ ᱱᱚᱜᱼᱚᱭ ᱱᱤᱛᱚᱜ ᱫᱚ ᱠᱮᱱᱮᱞ ᱞᱮ ᱛᱤᱭᱳᱜ ᱠᱮᱫᱟ, ᱡᱟ ᱫᱟᱜ ᱪᱟᱞᱟᱜ ᱠᱟᱱᱟ᱾ ᱡᱟᱦᱟᱸᱭ ᱫᱟᱜ ᱪᱟᱞᱟᱣ ᱛᱮ ᱵᱚᱛᱚᱨ ᱜᱮᱠᱚ ᱵᱩᱡᱟ, ᱩᱱᱠᱩ ᱫᱚ ᱵᱚᱦᱚᱜ ᱟᱹᱪᱩᱨᱚᱜ ᱛᱟᱠᱚᱣᱟ ᱩᱛᱟᱹᱨ᱾ ᱫᱚᱢᱮ ᱫᱟᱜ ᱱᱤᱛᱚᱜ ᱫᱚ ᱯᱷᱩᱞ ᱯᱷᱩᱞ ᱪᱟᱞᱟᱜ ᱠᱟᱱᱟ᱾ ᱚᱱᱟ ᱵᱨᱤᱡᱽ ᱡᱟᱦᱟᱸ ᱱᱟᱣᱟ ᱠᱚ ᱡᱩᱛᱟ, ᱚᱱᱟ ᱯᱮᱨᱮᱡ ᱤᱭᱟᱹ ᱟᱠᱟᱱᱟ, ᱰᱩᱵᱩᱡ ᱟᱠᱟᱱᱟ᱾ ᱱᱚᱜᱼᱚᱭ ᱱᱤᱛᱚᱜ ᱫᱚ ᱵᱟᱥ ᱥᱴᱮᱱᱰ ᱞᱮ ᱛᱤᱭᱳᱜ ᱠᱮᱫᱟ᱾ ᱛᱤᱨᱮ ᱵᱟᱥ ᱦᱤᱡᱩᱜ ᱠᱟᱱᱟ? ᱱᱤᱛᱚᱜ ᱜᱮ ᱦᱤᱡᱩᱜᱼᱟ, 11:45 ᱨᱮ᱾ 10 ᱫᱚ ᱡᱟᱹᱱᱤᱡ ᱵᱟᱡᱟᱣ ᱟᱠᱟᱱᱟ᱾ ᱩᱱᱤ ᱥᱳᱲᱮ ᱫᱤᱫᱤᱢᱩᱱᱤ ᱟᱹᱣᱨᱤ ᱪᱟᱞᱟᱜ ᱛᱟᱞᱮᱭᱟᱭ᱾ ᱵᱟᱥ ᱮ ᱚᱯᱮᱠᱠᱷᱟ ᱟᱠᱟᱫᱟ, ᱦᱤᱡᱩᱜ ᱠᱟᱱᱟ, ᱚᱱᱟ ᱫᱚ ᱟᱞᱚᱢ ᱪᱟᱞᱟᱜᱼᱟ᱾ ᱚᱱᱠᱟᱛᱮ ᱵᱚᱞᱚᱱ᱾ ᱟᱨ ᱱᱚᱜᱼᱚᱭ ᱱᱤᱛᱚᱜ ᱫᱚ ᱵᱟᱥ ᱥᱴᱮᱱᱰ ᱠᱷᱚᱱ, ᱢᱟᱱᱮ ᱵᱟᱥ ᱠᱷᱚᱱ ᱟᱬᱜᱚ ᱠᱟᱛᱮ ᱵᱟᱥ ᱥᱴᱮᱱᱰ ᱨᱮ ᱮᱠᱟᱞ ᱢᱮᱞᱟ ᱞᱮ ᱵᱚᱞᱚᱭᱮᱱᱟ᱾ ᱟᱨ ᱱᱚᱣᱟ ᱢᱮᱞᱟ ᱫᱚ ᱦᱩᱭᱩᱜ ᱠᱟᱱᱟ ᱨᱟᱥᱛᱟ ᱫᱷᱟᱨᱮ ᱨᱮᱜᱮ, ᱮᱠᱟᱞ ᱵᱟᱥ ᱥᱴᱮᱱᱰ ᱴᱷᱮᱱ ᱜᱮ᱾ ᱡᱟᱦᱟᱸᱭ ᱠᱚ ᱥᱤᱝᱞᱟᱵᱚᱞ ᱯᱮ ᱦᱮᱡ ᱟᱠᱟᱱᱟ, ᱩᱱᱠᱩ ᱫᱚᱯᱮ ᱵᱟᱲᱟᱭ ᱜᱮᱭᱟ, ᱢᱟᱱᱮ ᱚᱠᱟ ᱴᱷᱮᱱ ᱢᱮᱞᱟ ᱦᱩᱭᱩᱜᱼᱟ᱾ ᱟᱨ ᱚᱸᱰᱮ ᱴᱷᱮᱱ ᱜᱮ ᱵᱟᱥ ᱥᱴᱮᱱᱰ ᱠᱟᱱᱟ, ᱚᱸᱰᱮ ᱜᱮ ᱢᱮᱞᱟ ᱦᱩᱭᱩᱜᱼᱟ᱾ ᱱᱚᱜᱼᱚᱭ ᱮᱠᱫᱚᱢ ᱵᱚᱞᱚᱭᱮᱱᱟᱞᱮ ᱟᱞᱮ ᱫᱚ᱾ ᱟᱨ ᱤᱧ ᱫᱚ ᱯᱳᱭᱞᱳᱧ ᱦᱤᱡᱩᱜ ᱠᱟᱱᱟ, ᱟᱨ ᱟᱡ ᱵᱟᱵᱟ ᱫᱚ ᱞᱟᱦᱟᱭ ᱦᱮᱡ ᱵᱟᱲᱟ ᱟᱠᱟᱱᱟ᱾ ᱩᱱᱤ ᱫᱚ ᱡᱷᱚᱛᱚ ᱠᱤᱪᱷᱩ ᱜᱮ ᱵᱩᱡᱟ, ᱚᱠᱟ ᱴᱷᱮᱱ ᱪᱮᱫ ᱠᱚ᱾ ᱟᱨ ᱱᱚᱜᱼᱚᱭ ᱴᱩᱠᱤᱴᱟᱠᱤ ᱫᱚ ᱵᱟᱝ, ᱵᱮᱥ ᱵᱷᱟᱜᱮ ᱜᱮ ᱵᱚᱲᱚ ᱢᱮᱞᱟ ᱵᱟᱹᱭᱥᱟᱹᱣ ᱠᱟᱱᱟ᱾ ᱟᱨ ᱮᱠᱫᱚᱢ ᱵᱚᱞᱚ ᱜᱚᱫᱚᱜ ᱴᱷᱮᱱ ᱜᱮ ᱥᱟᱠ ᱠᱚᱠᱚ ᱫᱚᱦᱚ ᱠᱟᱫᱟ ᱟᱨᱠᱤ, ᱢᱟᱱᱮ ᱢᱮᱲᱦᱮᱫ ᱠᱷᱚᱱ ᱟᱨᱟᱢᱵᱷᱚ ᱠᱟᱛᱮ ᱟᱹᱰᱤ ᱠᱤᱪᱷᱩ ᱥᱟᱠ ᱠᱚ, ᱵᱚᱸᱜᱟ ᱠᱚ, ᱢᱟᱱᱮ ᱯᱩᱡᱟᱹ ᱨᱮᱱᱟᱜ ᱛᱷᱟᱹᱨᱤ ᱠᱚ, ᱪᱮᱫ ᱠᱚ ᱮᱢᱟᱱ ᱛᱮᱢᱟᱱ ᱟᱨᱦᱚᱸ, ᱢᱟᱱᱮ ᱵᱚᱸᱜᱟ ᱠᱚ ᱢᱮᱱᱟᱜ ᱠᱚᱣᱟ, ᱢᱟᱱᱮ ᱦᱮᱵᱤ ᱡᱮᱵᱤ ᱟᱹᱰᱤ ᱠᱤᱪᱷᱩ, ᱢᱟᱱᱮ ᱵᱮᱥ ᱵᱚᱲᱚ ᱜᱮ ᱢᱮᱞᱟ ᱦᱩᱭᱩᱜ ᱠᱟᱱᱟ᱾ ᱟᱨ ᱟᱞᱮ ᱞᱮ ᱪᱟᱞᱟᱜ ᱠᱟᱱᱟ ᱱᱤᱛᱚᱜ ᱫᱚ ᱦᱟᱱᱟ, ᱢᱟᱱᱮ ᱫᱟᱜ ᱫᱷᱟᱨᱮ ᱨᱮ, ᱚᱸᱰᱮ ᱵᱟᱨᱣᱟᱲᱤ ᱠᱚ ᱛᱟᱦᱮᱱᱟ, ᱡᱮᱦᱮᱛᱩ ᱵᱟᱨᱣᱟᱲᱤ ᱟᱨ ᱮᱢᱱᱤ ᱥᱤᱧ ᱵᱮᱲᱟ ᱫᱚ ᱵᱟᱨᱣᱟᱲᱤ ᱫᱚ ᱵᱟᱠᱚ ᱛᱟᱦᱮᱱᱟ, ᱚᱱᱟ ᱪᱮᱫ ᱛᱮᱫ ᱠᱚᱪᱚ ᱱᱟᱜ ᱠᱷᱟᱱ ᱧᱤᱫᱟᱹ ᱵᱮᱲᱟ ᱫᱤᱥᱟᱹᱜᱼᱟ᱾ ᱚᱸᱰᱮ ᱢᱤᱫᱴᱮᱡ ᱡᱤᱨᱟᱯ ᱢᱮᱱᱟᱭᱟ᱾ ᱢᱤᱫᱴᱮᱱ ᱱᱟᱹᱭ ᱜᱮ᱾ ᱚᱸᱰᱮ ᱱᱚᱸᱰᱮ ᱱᱟᱹᱭ ᱫᱷᱟᱨᱮ ᱨᱮ ᱢᱮᱞᱟ ᱦᱩᱭᱩᱜ ᱠᱟᱱᱟ᱾ ᱤᱧ ᱞᱟᱹᱭᱫᱟ ᱪᱤᱞᱤ ᱜᱤᱫᱽᱨᱟᱹ ᱫᱚ ᱦᱮᱡ ᱟᱠᱟᱱᱟ᱾ ᱛᱮᱞᱮ ᱛᱤᱭᱟᱹᱜ ᱟᱠᱟᱫᱟ ᱟᱞᱮ ᱫᱚ᱾ ᱪᱤᱠᱟ ᱧᱮᱞᱚᱜ ᱠᱟᱱ ᱛᱟᱵᱚᱱᱟ ᱫᱷᱩᱣᱟᱹ ᱫᱷᱩᱣᱟᱹ? ᱢᱮᱞᱟ ᱠᱷᱚᱱ ᱦᱟᱱᱟ ᱫᱷᱟᱨᱮ ᱠᱷᱚᱱ ᱱᱚᱣᱟ ᱫᱷᱟᱨᱮ ᱞᱮ ᱦᱮᱡ ᱟᱠᱟᱱᱟ, ᱱᱚᱫᱤ ᱜᱷᱟᱴ ᱠᱟᱹᱴᱤᱡ᱾ ᱱᱚᱰᱮ ᱢᱤᱫᱴᱮᱡ ᱡᱤᱨᱟᱯ ᱢᱮᱱᱟᱜᱼᱟ, ᱮᱢᱱᱤ ᱪᱮᱫ ᱠᱚᱪᱚ ᱢᱮᱱᱟᱜᱼᱟ᱾ ᱱᱤᱛᱚᱜ ᱫᱚ ᱵᱟᱝ ᱵᱩᱡᱷᱟᱹᱜᱚᱜ ᱠᱟᱱᱟ ᱩᱱᱟᱹᱜ ᱫᱚ, ᱱᱟᱜ ᱠᱷᱟᱱ ᱛᱮ ᱦᱚᱭᱛᱳ ᱵᱩᱡᱷᱟᱹᱜᱚᱜᱼᱟ᱾ ᱮ, ᱦᱟᱹᱱᱤ ᱢᱤᱫᱴᱮᱡ ᱥᱟᱫᱚᱢᱮ ᱟᱹᱛᱤᱧ ᱠᱟᱱᱟ᱾ ᱢᱮᱞᱟ ᱠᱚᱞᱮ ᱧᱮᱞᱟ, ᱠᱤᱱᱛᱩ ᱛᱮᱦᱮᱧ ᱫᱚ ᱨᱤᱢᱤᱞ ᱨᱤᱢᱤᱞ ᱟᱠᱟᱫᱟᱭ᱾ ᱠᱚᱝᱠᱟᱞ ᱠᱷᱩᱵ ᱮᱠᱴᱟ ᱫᱚ ᱵᱟᱭ ᱫᱤᱥᱟᱹᱜ ᱠᱟᱱᱟ, ᱛᱤᱥᱤᱧ ᱡᱩᱢ ᱞᱮᱜᱮ ᱠᱟᱹᱡ᱾ ᱱᱟᱜ ᱠᱷᱟᱱ ᱡᱟᱹᱱᱤᱡ ᱞᱟᱭᱤᱴ ᱥᱤᱥᱴᱮᱢ ᱠᱟᱫᱮᱭᱟ ᱠᱚ, ᱦᱮᱸ ᱵᱟᱝ? ᱚᱱᱮ ᱤᱭᱟᱹ ᱠᱚ ᱫᱤᱥᱟᱹᱜ ᱠᱟᱱ ᱛᱟᱭ᱾ ᱛᱚ ᱚᱸᱰᱮ ᱠᱷᱚᱱ ᱨᱩᱣᱟᱹᱲ ᱠᱟᱛᱮ ᱟᱨᱦᱚᱸ ᱢᱮᱞᱟ ᱞᱮ ᱧᱮᱞ ᱮᱫᱟ᱾ ᱯᱟᱹᱭᱞᱟᱹ ᱞᱮ ᱟᱹᱪᱩᱨᱚᱜᱼᱟ, ᱚᱠᱟ ᱠᱚᱨᱮ ᱪᱮᱫ ᱠᱚ ᱢᱮᱱᱟᱜᱼᱟ, ᱛᱟᱨᱯᱚᱨᱮ ᱞᱮ ᱦᱟᱛᱟᱣᱟ᱾ ᱱᱚᱜᱼᱚᱭ ᱵᱷᱟᱜᱮ ᱜᱮ ᱦᱚᱲ ᱟᱠᱟᱱᱟ ᱠᱚ ᱟᱨᱠᱤ᱾ ᱠᱷᱩᱵ ᱮᱠᱴᱟ ᱫᱚ ᱫᱚᱢᱮ ᱫᱚ ᱵᱟᱝ ᱯᱷᱟᱸᱠᱟ ᱜᱮᱭᱟ, ᱫᱚᱢᱮ ᱦᱚᱸ ᱵᱟᱝ ᱵᱷᱤᱲ ᱜᱮᱭᱟ, ᱯᱷᱟᱸᱠᱟ ᱯᱷᱟᱸᱠᱟ ᱜᱮ ᱵᱷᱟᱜᱮ ᱵᱩᱡᱷᱟᱹᱜ ᱠᱟᱱᱟ᱾ ᱢᱟᱱᱮ ᱧᱤᱫᱟᱹ ᱵᱮᱲᱟ ᱫᱚ ᱵᱟᱵᱟ ᱟᱛᱮ ᱦᱮᱡ ᱫᱚ ᱟᱹᱰᱤ ᱢᱩᱥᱠᱤᱞ, ᱠᱟᱨᱚᱱ ᱫᱚ ᱦᱩᱭᱩᱜ ᱠᱟᱱᱟ, ᱪᱤᱯᱟᱹᱪᱤ ᱮᱢᱱᱤ ᱛᱮᱜᱮ ᱵᱟᱭ ᱠᱩᱥᱤᱭᱟᱜᱼᱟ, ᱟᱨᱚ ᱡᱩᱫᱤ ᱵᱷᱤᱲ ᱨᱮᱢ ᱟᱹᱜᱩᱭᱮᱭᱟ, ᱩᱱᱤ ᱫᱚ ᱟᱨᱚ ᱨᱟᱜ ᱪᱚᱭ ᱪᱤᱠᱟᱹᱭ ᱪᱚᱭ ᱱᱟᱜ ᱠᱷᱟᱱ ᱫᱚᱢᱮ ᱡᱟᱞᱟ᱾ ᱳᱭ ᱡᱚᱱᱱᱚ ᱟᱞᱮ ᱫᱚ ᱯᱷᱟᱸᱠᱟ ᱯᱷᱟᱸᱠᱟ ᱥᱤᱧ ᱵᱮᱲᱟ ᱜᱮᱞᱮ ᱦᱮᱡ ᱟᱠᱟᱱᱟ᱾ ᱵᱮᱥ ᱵᱷᱟᱜᱮ ᱜᱮ ᱵᱩᱡᱷᱟᱹᱜ ᱠᱟᱱᱟ, ᱢᱚᱱᱮ ᱠᱚ ᱵᱷᱟᱜᱮ ᱜᱮ᱾ ᱟᱹᱰᱤ ᱫᱤᱱ ᱯᱚᱨᱮ ᱢᱮᱞᱟ, ᱱᱤᱭᱟᱹ ᱞᱟᱦᱟ ᱚᱠᱟᱨᱮ ᱪᱚ ᱢᱮᱞᱟᱧ ᱧᱮᱞ ᱞᱮᱫᱟ, ᱤᱧ ᱦᱚᱸ ᱵᱟᱹᱧ ᱵᱟᱲᱟᱭᱟ, ᱦᱤᱲᱤᱧ ᱠᱟᱹᱫᱟᱹᱧ᱾ ᱱᱤᱭᱟᱹ ᱞᱟᱦᱟ ᱫᱚ ᱳᱭ ᱠᱷᱚᱭᱮᱨ ᱯᱟᱦᱟᱲᱤ ᱯᱟᱛᱟ ᱡᱟᱹᱱᱤᱡ ᱤᱧ ᱧᱮᱞ ᱞᱮᱫᱟ᱾ ᱫᱤᱭᱮ ᱱᱚᱜᱼᱚᱭ ᱚᱱᱟ ᱯᱚᱨᱮ ᱱᱚᱜᱼᱚᱭ ᱱᱚᱸᱰᱮᱱᱟᱜ ᱯᱟᱹᱭᱞᱟᱹ ᱢᱮᱞᱟᱧ ᱧᱮᱞ ᱮᱫᱟ ᱤᱧ ᱫᱚ᱾ ᱢᱟᱱᱮ ᱵᱷᱟᱜᱮ ᱜᱮ ᱵᱩᱡᱷᱟᱹᱜ ᱠᱟᱱᱟ, ᱟᱹᱰᱤ ᱪᱮᱦᱨᱟ ᱜᱮ᱾ ᱢᱮᱞᱟ ᱫᱚ ᱵᱮᱥ ᱯᱷᱟᱸᱠᱟ ᱯᱷᱟᱸᱠᱟ ᱜᱮᱭᱟ, ᱠᱷᱩᱵ ᱮᱠᱴᱟ ᱫᱚ ᱵᱟᱹᱱᱩᱜ ᱠᱚᱣᱟ᱾ ᱵᱟᱝ, ᱦᱚᱸᱜᱼᱚ ᱱᱚᱸᱰᱮ ᱫᱚ ᱯᱷᱟᱸᱠᱟ ᱜᱮᱭᱟ, ᱚᱱᱛᱮ ᱫᱚ ᱠᱚ ᱦᱚᱲ ᱢᱮᱱᱟᱜ ᱠᱚᱣᱟ᱾ ᱦᱚᱸᱜᱼᱚ ᱱᱚᱣᱟ ᱠᱚᱫᱚ ᱯᱮᱠᱮᱴ ᱠᱚᱠᱚ ᱵᱷᱩᱲᱤᱭᱮᱫ ᱛᱟᱠᱚᱣᱟ, ᱱᱚᱛᱮ ᱫᱚ ᱟᱹᱣᱨᱤ ᱠᱚ ᱤᱭᱟᱹᱭᱟ ᱡᱟᱹᱱᱤᱡ ᱛᱮᱦᱮᱧ ᱪᱚ᱾ ᱱᱟ ᱥᱩᱨᱩᱜ ᱠᱟᱱᱟ᱾ ᱛᱮᱦᱮᱧ ᱱᱟ ᱥᱩᱨᱩ᱾ ᱫᱚᱠᱟᱱ ᱠᱚ ᱤᱭᱟᱹᱭᱮᱫᱟ, ᱮᱠᱷᱚᱱᱳ ᱟᱹᱣᱨᱤ ᱠᱚ ᱥᱟᱡᱟᱣ ᱛᱟᱠᱚᱣᱟ ᱫᱚᱠᱟᱱ ᱨᱮᱱᱟᱜ ᱡᱤᱱᱤᱥ ᱠᱚ᱾ ᱟᱵᱚ ᱫᱚ ᱯᱷᱟᱸᱠᱟ ᱯᱷᱟᱸᱠᱟ ᱵᱚ ᱦᱮᱡ ᱠᱟᱱᱟ, ᱵᱷᱟᱜᱮ ᱜᱮ ᱜᱤᱫᱽᱨᱟᱹ ᱦᱟᱛᱮ ᱫᱚ ᱯᱷᱟᱸᱠᱟ ᱜᱮ ᱵᱷᱟᱜᱮᱭᱟ᱾ ᱦᱟᱱᱮ ᱦᱟᱱᱛᱮ ᱨᱮ ᱪᱚᱲᱚᱠ ᱫᱤᱥᱟᱹᱜ ᱠᱟᱱᱟ, ᱦᱟᱯᱮ ᱵᱟᱹᱧ ᱫᱤᱥᱟᱹ ᱦᱚᱪᱚ ᱫᱟᱲᱮᱭᱟᱯᱮ ᱠᱟᱱᱟ᱾ ᱱᱚᱣᱟ ᱫᱚ ᱤᱭᱟᱹ ᱢᱟᱨᱟᱝ ᱩᱛᱟᱹᱨᱟᱜ ᱜᱮ ᱦᱮᱡ ᱟᱠᱟᱱᱟ ᱪᱚᱨᱚᱠ᱾ ᱢᱮᱞᱟ ᱨᱮ ᱚᱠᱟᱴᱤᱡ ᱡᱤᱱᱤᱥᱮᱢ ᱦᱟᱛᱟᱣᱟ, ᱚᱠᱟᱴᱤᱡ ᱡᱤᱱᱤᱥ ᱵᱟᱢ ᱦᱟᱛᱟᱣᱟ᱾ ᱵᱮᱥ ᱠᱚᱫᱚ ᱵᱟᱹᱵᱤᱱ ᱟᱹᱜᱩ ᱟᱠᱟᱫᱟ? ᱦᱮᱸ? ᱵᱚᱞᱚ ᱵᱚᱞᱚ ᱠᱟᱜ᱾ ᱱᱤᱭᱟᱹ ᱫᱷᱟᱨᱮ ᱫᱚ ᱤᱭᱟᱹ ᱫᱮᱡ ᱡᱤᱱᱤᱥ ᱠᱚ᱾ ᱚᱱᱟ ᱟᱹᱣᱨᱤ ᱠᱚ ᱯᱷᱤᱴᱤᱝᱟ᱾ ᱴᱷᱤᱠ ᱴᱷᱟᱠ ᱵᱟᱠᱚ ᱯᱷᱤᱴᱤᱝ ᱠᱟᱫᱟ᱾ ᱰᱨᱟᱜᱚᱱ ᱢᱮᱱᱟᱜ ᱠᱟᱫᱟ ᱱᱚᱣᱟ᱾ ᱱᱤᱭᱟᱹᱴᱟᱜ ᱦᱚᱸ ᱟᱹᱣᱨᱤ ᱠᱚ ᱯᱷᱤᱴᱤᱝᱟ᱾ ᱜᱤᱫᱽᱨᱟᱹᱣᱟᱜ ᱠᱷᱮᱞᱱᱟ᱾ 30 ᱴᱟᱠᱟ᱾ ᱟᱨ ᱱᱤᱛᱚᱜ ᱫᱚᱞᱮ ᱦᱮᱡ ᱟᱠᱟᱱᱟ ᱞᱚᱴᱟᱨᱤ ᱠᱟᱴᱟᱣ᱾ ᱞᱚᱴᱟᱨᱤ ᱠᱟᱴᱟᱣ ᱠᱟᱛᱮ ᱠᱳᱱᱳ ᱞᱟᱵᱷ ᱵᱟᱝ ᱦᱩᱭ ᱞᱮᱱ ᱛᱟᱞᱮᱭᱟ, ᱪᱮᱫ ᱦᱚᱸ ᱵᱟᱞᱮ ᱧᱟᱢ ᱞᱮᱫᱟ, ᱯᱷᱟᱞᱛᱩ ᱯᱷᱟᱞᱛᱩ ᱯᱚᱭᱥᱟ ᱜᱮ ᱪᱟᱞᱟᱣᱱᱟ᱾ ᱯᱩᱨᱟᱹ ᱢᱤᱫ ᱯᱟᱠ ᱢᱮᱞᱟ ᱞᱮ ᱟᱹᱪᱩᱨ ᱟᱠᱟᱱᱟ, ᱪᱮᱫ ᱦᱚᱸ ᱟᱹᱣᱨᱤ ᱞᱮ ᱦᱟᱛᱟᱣᱟ᱾ ᱴᱩᱠᱤ ᱴᱟᱠᱤ ᱡᱤᱱᱤᱥ ᱡᱟᱦᱟᱱᱟᱜ ᱠᱚᱜᱮ ᱞᱮ ᱦᱟᱛᱟᱣ ᱤᱫᱤᱭᱟ᱾ ᱟᱨ ᱵᱮᱜᱽ ᱵᱟᱹᱞᱤᱧ ᱟᱹᱜᱩ ᱟᱠᱟᱫᱟ᱾ ᱤᱧ ᱫᱩᱧ ᱞᱟᱹᱭᱫᱟ ᱟᱢᱮᱢ ᱥᱟᱵ ᱟᱠᱟᱫᱟ, ᱠᱤᱱᱛᱩ ᱤᱧᱤᱧ ᱢᱚᱱᱮᱭᱮᱫ ᱛᱟᱦᱮᱸᱫ ᱥᱟᱵᱟᱹᱧ, ᱟᱫᱚᱧ ᱞᱟᱹᱭᱫᱟ ᱪᱮᱫ ᱞᱮ ᱦᱟᱛᱟᱣᱟ ᱱᱟᱜ ᱠᱷᱟᱱ᱾ ᱢᱮᱫ ᱞᱮ ᱤᱫᱤ ᱛᱟᱞᱮᱭᱟ ᱟᱨ ᱞᱮ ᱟᱹᱜᱩᱭ ᱛᱟᱞᱮᱭᱟ, ᱳᱭ ᱡᱚᱱᱱᱚ ᱟᱫᱚ ᱵᱟᱹᱧ ᱥᱟᱵ ᱞᱮᱫᱟ᱾ ᱚᱱᱠᱟᱱᱟᱜ ᱡᱤᱱᱤᱥ ᱜᱮ ᱵᱟᱵᱚ ᱦᱟᱛᱟᱣᱟ᱾ ᱢᱮᱞᱟ ᱨᱮ ᱠᱩᱥᱤᱭᱟᱜ ᱠᱷᱟᱱ ᱦᱟᱛᱟᱣ ᱤᱫᱤᱭᱟᱞᱮ ᱪᱮᱫ ᱠᱚ ᱦᱟᱯᱮ᱾ ᱵᱮᱜᱽ ᱫᱚᱞᱮ ᱵᱮᱵᱚᱥᱛᱟᱭᱟ ᱡᱟᱦᱟᱱᱟᱜ ᱜᱮ᱾ ᱦᱟᱛᱟᱣᱟᱞᱮ, ᱮᱨᱯᱚᱨᱮ ᱢᱤᱫ ᱢᱩᱪᱟᱹᱫ ᱠᱷᱚᱱ ᱞᱮ ᱟᱹᱪᱩᱨ ᱟᱠᱟᱱᱟ ᱢᱤᱫ ᱯᱟᱨᱠ᱾ ᱱᱤᱭᱟᱹ ᱫᱚ ᱢᱮᱲᱦᱮᱫ ᱫᱚᱠᱟᱱ ᱠᱟᱱᱟ᱾ ᱪᱮᱫ ᱞᱮ ᱦᱟᱛᱟᱣ ᱞᱟᱹᱜᱤᱫ ᱦᱟᱯᱮ ᱞᱮ ᱧᱮᱞ ᱫᱟ᱾ ᱳᱭ ᱟᱨᱠᱤ ᱴᱩᱠᱤᱴᱟᱠᱤ ᱡᱤᱱᱤᱥ ᱞᱮ ᱦᱟᱛᱟᱣ ᱠᱮᱫᱟ᱾ ᱪᱷᱟᱱᱛᱟᱢ ᱠᱩᱞᱤ ᱠᱚ ᱞᱟᱹᱜᱤᱫ ᱥᱮ ᱪᱤᱠᱟᱹ ᱠᱚ ᱞᱟᱹᱜᱤᱫ ᱫᱚ? ᱛᱤᱱᱟᱹᱜ ᱢᱟᱨᱟᱝ ᱢᱟᱨᱟᱝ ᱠᱟᱹᱴᱟᱹᱨᱤ᱾ ᱵᱟᱵᱟ, ᱛᱤᱱᱟᱹᱜ ᱡᱤᱱᱤᱥ ᱦᱟᱛᱟᱣ ᱜᱮ ᱵᱟᱝ᱾ ᱠᱚᱭᱮᱠᱴᱟ ᱵᱨᱟᱥ ᱫᱟᱣ ᱛᱚ᱾ ᱚᱱᱟ ᱯᱚᱨᱮ ᱦᱟᱛᱟᱣ ᱠᱮᱫᱟᱞᱮ ᱦᱟᱱᱟ ᱱᱚᱣᱟ ᱠᱚ ᱟᱨ ᱡᱚᱢ ᱞᱮ ᱦᱮᱡ ᱟᱠᱟᱱᱟ ᱱᱤᱛᱚᱜ ᱫᱚ᱾ ᱢᱟᱱᱮ ᱡᱚᱢᱟᱞᱮ ᱟᱨ ᱚᱲᱟᱜ ᱞᱮ ᱪᱟᱞᱟᱜᱼᱟ᱾ ᱟᱨ ᱱᱚᱜᱼᱚᱭ ᱵᱟᱵᱟ ᱟᱨ ᱤᱧ ᱞᱤᱧ ᱡᱚᱢᱫᱟ ᱱᱚᱣᱟ ᱫᱷᱟᱨᱮ᱾ ᱵᱟᱵᱟᱭ ᱠᱚᱭᱚᱜ ᱤᱧ ᱠᱟᱱᱟ ᱪᱮᱫ ᱞᱮᱠᱟ᱾ ᱟᱨ ᱱᱚᱣᱟ ᱫᱷᱟᱨᱮ ᱫᱚ ᱵᱟᱵᱟ ᱟᱡ ᱵᱟᱵᱟᱭ ᱡᱚᱢᱫᱟ, ᱡᱚᱢ ᱦᱚᱸ ᱵᱷᱤᱰᱤᱭᱳ ᱦᱩᱭᱩᱜᱼᱟ, ᱮᱢᱚᱱ ᱜᱮ ᱵᱷᱤᱰᱤᱭᱳ ᱦᱚᱲᱟᱜ ᱫᱚ ᱠᱟᱹᱢᱤ ᱛᱟᱠᱚ᱾ ᱫᱤᱭᱮ ᱚᱱᱟ ᱯᱚᱨᱮ ᱱᱚᱜᱼᱚᱭ ᱵᱟᱥ ᱞᱮ ᱧᱟᱢ ᱠᱮᱫᱟ, ᱮᱠᱫᱚᱢ ᱵᱟᱥ ᱨᱮᱞᱮ ᱫᱮᱡᱚᱜ ᱠᱟᱱᱟ᱾ ᱱᱚᱸᱰᱮ ᱪᱟᱞᱟᱣ ᱠᱟᱛᱮ ᱟᱬᱜᱚᱭ ᱦᱩᱭᱩᱜᱼᱟ ᱚᱨᱫᱷᱮᱠ ᱨᱟᱥᱛᱟ ᱨᱮ, ᱛᱟᱨᱯᱚᱨᱮ ᱚᱸᱰᱮ ᱠᱷᱚᱱ ᱟᱵᱟᱨ ᱚᱨᱫᱷᱮᱠ ᱨᱟᱥᱛᱟ ᱨᱮᱞᱮ ᱯᱟᱞᱴᱟᱜᱼᱟ, ᱫᱤᱭᱮ ᱚᱲᱟᱜ ᱞᱮ ᱛᱤᱭᱳᱜᱟ ᱛᱚᱵᱮᱱᱟ᱾ ᱱᱚᱜᱼᱚᱭ ᱱᱤᱛᱚᱜ ᱞᱮ ᱛᱟᱲᱟᱢ ᱟᱠᱟᱫᱟ, ᱚᱲᱟᱜ ᱞᱮ ᱪᱟᱞᱟᱜ ᱠᱟᱱᱟ ᱵᱟᱥ ᱥᱴᱮᱱᱰ ᱠᱷᱚᱱ ᱟᱬᱜᱚ ᱠᱟᱛᱮ᱾ ᱞᱟᱸᱜᱟ ᱪᱟᱵᱟᱭᱮᱱᱟᱞᱮ᱾ ᱟᱨ ᱵᱟᱥ ᱨᱮ ᱫᱚᱢᱮ ᱵᱷᱤᱲ, ᱵᱷᱤᱰᱤᱭᱳ ᱢᱤᱰᱤᱭᱳ ᱟᱫᱚ ᱵᱟᱞᱮ ᱠᱚᱨᱟᱣ ᱠᱟᱫᱟ᱾ ᱵᱟᱵᱟᱭ ᱡᱟᱹᱯᱤᱫ ᱠᱮᱫᱟ, ᱜᱳᱞᱮᱫ ᱛᱟᱦᱮᱸᱫ ᱩᱱᱤ ᱦᱚᱸ ᱵᱟᱥ ᱨᱮ ᱫᱚᱢᱮ᱾ ᱵᱟᱥ ᱨᱮ ᱢᱤᱫᱴᱮᱡ ᱡᱤᱱᱤᱥ ᱦᱩᱭ ᱞᱮᱱᱟ, ᱢᱤᱫᱴᱮᱡ ᱢᱟᱛᱟᱞ ᱦᱚᱲᱮ ᱪᱤᱠᱟᱹ ᱵᱟᱲᱟᱜ ᱠᱟᱱ ᱛᱟᱦᱮᱸᱫ᱾ ᱟᱹᱞᱤᱧ ᱥᱩᱨ ᱨᱮ ᱛᱤᱸᱜᱩ ᱟᱠᱟᱱᱟᱭ ᱟᱨᱮ ᱤᱭᱟᱹ ᱵᱟᱲᱟᱜ ᱠᱟᱱᱟ᱾ ᱢᱟᱛᱟᱞ ᱦᱚᱲ ᱫᱚ ᱵᱚᱛᱚᱨ ᱜᱮ, ᱛᱤᱸᱜᱩ ᱨᱮᱱᱟᱜ ᱦᱚᱸ ᱴᱷᱤᱠ ᱵᱟᱹᱱᱩᱜ ᱛᱟᱠᱚᱣᱟ᱾ ᱛᱚ ᱱᱚᱜᱼᱚᱭ ᱚᱲᱟᱜ ᱞᱮ ᱪᱟᱞᱟᱜ ᱠᱟᱱᱟ, ᱟᱞᱮᱭᱟᱜ ᱵᱨᱤᱡᱽ ᱞᱮ ᱯᱟᱨᱚᱢ ᱮᱫᱟ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱡᱩᱫᱤ ᱯᱮ ᱠᱩᱥᱤᱭᱟᱜ ᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱟᱨ ᱪᱮᱫ ᱠᱚᱞᱮ ᱦᱟᱛᱟᱣ ᱠᱮᱫᱟ, ᱚᱱᱟ ᱫᱚ ᱯᱚᱨᱮᱨ ᱵᱷᱤᱰᱤᱭᱳ ᱨᱤᱧ ᱩᱫᱩᱜ ᱟᱯᱮᱭᱟ᱾ ᱢᱟᱱᱮ ᱞᱟᱸᱜᱟ ᱪᱟᱵᱟ ᱟᱠᱟᱱᱟᱞᱮ ᱱᱤᱛ ᱫᱚ, ᱚᱲᱟᱜ ᱛᱟᱲᱟᱛᱟᱲᱤ ᱞᱮ ᱪᱟᱞᱟᱜᱼᱟ, ᱠᱟᱹᱴᱤᱡ ᱨᱮᱥᱴ ᱞᱮ ᱦᱟᱛᱟᱣᱟ᱾